ᱮᱥᱰᱤᱳ ᱢᱮᱰᱟᱢᱟᱜ ᱜᱟᱹᱰᱤ ᱦᱚᱸ ᱨᱟᱥᱛᱟ ᱨᱮᱠᱚ ᱟᱴᱚᱠ ᱟᱠᱟᱫᱟ᱾ ᱧᱮᱞ ᱫᱟᱯᱮ ᱡᱮ ᱥᱮᱛᱟᱜ ᱠᱷᱚᱱᱟᱜ ᱰᱮᱯᱩᱴᱮᱥᱚᱱ ᱱᱚᱰᱮ ᱠᱷᱟᱛᱲᱟ ᱮᱞᱟᱠᱟ ᱨᱮ ᱮᱢ ᱠᱚ ᱦᱮᱡ ᱞᱮᱱᱟ, ᱢᱮᱱᱠᱷᱟᱱ ᱪᱮᱫ ᱠᱟᱨᱚᱱ ᱛᱮ ᱪᱚ ᱛᱮᱦᱮᱧ, ᱯᱟᱵᱽᱞᱤᱠ ᱥᱟᱨᱵᱷᱮᱱᱴ, ᱯᱟᱵᱽᱞᱤᱠ ᱥᱟᱨᱵᱷᱮᱱᱴ᱾ ᱨᱟᱥᱛᱟ ᱨᱮ ᱮᱥᱰᱤᱳ ᱢᱮᱰᱟᱢᱟᱜ ᱜᱟᱹᱰᱤ ᱠᱚ ᱟᱴᱚᱠ ᱠᱟᱫᱟ, ᱯᱮ ᱧᱮᱞ ᱫᱟ ᱥᱚᱨᱟᱥᱚᱨᱤ ᱯᱷᱮᱥᱵᱩᱠ ᱞᱟᱭᱤᱵᱷ ᱨᱮ᱾ না, না, আমরা দাবি তুলছি, আমরা যে জন্য এসেছি সেই দাবি আমরা ওকে ঢুকতে দেবো না। আমাদের দাবি শুনতে হবে। ᱛᱟᱲᱟᱢ ᱠᱟᱛᱮ ᱜᱮ ᱦᱤᱡᱩᱜ ᱢᱮ᱾ ᱛᱟᱲᱟᱢ ᱠᱟᱛᱮ ᱦᱤᱡᱩᱜ ᱢᱮ᱾ ᱦᱮᱸ, ᱫᱟᱫᱟ᱾ ᱫᱟᱫᱟ, ᱛᱟᱲᱟᱢ ᱠᱟᱛᱮ ᱦᱤᱡᱩᱜ ᱢᱮ᱾ ᱦᱳᱭ, ᱛᱟᱲᱟᱢ, ᱛᱟᱲᱟᱢ᱾ ᱩᱱ ᱜᱷᱟᱹᱲᱤᱡ ᱡᱚᱵᱟᱵ ᱮᱢ ᱢᱮ ᱱᱚᱰᱮ᱾ এসডিও ম্যাডাম জবাব দে এখানে। আমরা যে জন্য এসেছি, নামুন, নামুন, গাড়ি থেকে নামুন। যে জন্য আছি। ওকে ফিরিয়ে দাও, ফিরিয়ে দাও এখান থেকে। ফিরিয়ে দাও। ফিরিয়ে দাও। ᱡᱮ ᱮᱥᱰᱤᱳ ᱢᱮᱰᱟᱢ ᱜᱟᱹᱰᱤ ᱠᱷᱚᱱᱟᱜ ᱟᱬᱜᱚ ᱠᱟᱛᱮ ᱛᱟᱲᱟᱢ ᱤᱫᱤ ᱠᱚ ᱢᱮᱛᱟᱭ ᱠᱟᱱᱟ, ᱡᱟᱦᱟᱸ ᱞᱮᱠᱟ ᱜᱷᱩᱨᱩᱱ, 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 ᱵᱟᱸᱠᱩᱲᱟ ᱪᱚᱞᱮ ᱡᱟᱱ, ᱵᱟᱸᱠᱩᱲᱟ, ᱵᱟᱸᱠᱩᱲᱟ ᱡᱟᱱ, ᱵᱟᱸᱠᱩᱲᱟ ᱡᱟᱱ᱾ ᱮᱠᱟᱞ, ᱮᱠᱟᱞ᱾ ᱱᱤᱛᱚᱜ ᱫᱚ ᱫᱨᱤᱥᱥᱚ ᱠᱚ ᱱᱚᱝᱠᱟ ᱠᱚ ᱨᱟᱹᱜᱤ ᱥᱟᱹᱛ ᱠᱟᱱᱟ, ᱱᱟᱠᱷᱟᱱ ᱱᱤᱛᱚᱜ ᱧᱮᱞᱚᱜᱚᱜ ᱠᱟᱱᱟ ᱡᱮ ᱞᱟᱹᱠᱛᱤ ᱯᱟᱲᱟᱜ ᱠᱷᱟᱱ ᱛᱷᱤᱭᱟᱹ ᱠᱟᱛᱮ ᱚᱱᱟ ᱜᱟᱹᱰᱤ ᱠᱚ ᱥᱤᱞᱯᱤᱧ ᱠᱚᱠᱚ ᱵᱷᱩᱲᱤ ᱫᱟᱲᱮᱭᱟᱜᱼᱟ᱾ ᱱᱚᱝᱠᱟ ᱠᱚ ᱨᱟᱹᱜᱤ ᱥᱟᱹᱛ ᱠᱟᱱᱟ᱾ ᱴᱷᱤᱠ, ᱢᱟᱱᱮ ᱱᱤᱭᱟᱹ ᱯᱚᱨ ᱟᱯᱮ ᱢᱚᱱᱮ ᱛᱮ ᱡᱮ ᱱᱩᱭ ᱮᱥᱰᱤᱳ ᱢᱮᱰᱟᱢ ᱟᱵᱚ ᱤᱫᱤ ᱠᱟᱛᱮ ᱠᱟᱹᱢᱤᱭᱟᱭ? ᱮᱠᱟᱞ ᱵᱟᱝ, ᱮᱠᱟᱞ ᱵᱟᱝ᱾ ᱱᱚᱜᱼᱚ ᱱᱟ ᱡᱟᱦᱟᱸ ᱚᱵᱷᱤᱭᱟᱱ ᱦᱮᱡ ᱟᱠᱟᱱᱟ, ᱱᱤᱛᱚᱜ ᱡᱟᱦᱟᱸ ᱧᱮᱞᱚᱜᱚᱜ ᱠᱟᱱᱟ, ᱡᱮ ᱮᱥᱰᱤᱳ ᱢᱮᱰᱟᱢ ᱫᱚ ᱱᱩᱠᱩ ᱫᱚ ᱮᱠᱫᱚᱢ ᱫᱤᱠᱩ ᱠᱟᱱᱟ, ᱱᱩᱭ ᱫᱚ ᱟᱵᱚ ᱟᱹᱫᱤᱵᱟᱹᱥᱤ ᱠᱚᱣᱟᱜ ᱠᱟᱹᱢᱤᱭᱟᱭ ᱢᱮᱱᱛᱮ ᱱᱚᱣᱟ ᱫᱚ ᱵᱟᱝ ᱵᱩᱡᱷᱟᱹᱜ ᱠᱟᱱᱟ᱾ ᱮᱠᱟᱞ ᱮᱲᱮ ᱠᱟᱛᱷᱟ ᱟᱵᱚ ᱠᱚ ᱥᱟᱢᱟᱝ ᱨᱮ ᱯᱟᱥᱱᱟᱣ ᱠᱟᱫᱟ ᱠᱚ ᱥᱮ ᱞᱟᱹᱭ ᱥᱚᱫᱚᱨ ᱮᱫᱟ ᱠᱚ ᱥᱮ ᱮᱲᱮ ᱠᱚᱠᱚ ᱵᱩᱡᱷᱟᱹᱣᱮᱫ ᱵᱚᱱ ᱛᱮ ᱱᱚᱝᱠᱟ ᱱᱤᱛ ᱫᱷᱟᱹᱵᱤᱡ ᱠᱚ ᱵᱩᱞᱟᱹᱣ ᱫᱚᱦᱚ ᱟᱠᱟᱫ ᱵᱚᱱᱟ᱾ ᱟᱫᱚ ᱱᱚᱜᱼᱚ ᱱᱚᱝᱠᱟᱱᱟᱜ ᱩᱭᱦᱟᱹᱨ ᱛᱮ ᱧᱮᱞᱚᱜᱚᱜ ᱠᱟᱱᱟ, ᱫᱚᱥᱟᱨ ᱦᱩᱞ ᱠᱷᱩᱞᱟᱹᱣ ᱛᱮ ᱵᱟᱫᱽᱫᱷᱚ ᱦᱩᱭᱩᱜᱼᱟ᱾ ᱴᱷᱤᱠ᱾ ᱟᱪᱪᱷᱟ ᱜᱚᱝᱠᱮ, ᱱᱤᱭᱟᱹ ᱠᱷᱟᱛᱲᱟ ᱮᱞᱟᱠᱟ ᱨᱮ ᱛᱚ ᱢᱟᱱᱮ ᱟᱹᱫᱤᱵᱟᱹᱥᱤ ᱢᱚᱱᱛᱨᱤ ᱢᱮᱱᱟᱭᱟ, ᱩᱱᱤ ᱦᱚᱸᱛᱚ ᱱᱤᱭᱟᱹ ᱢᱟᱱᱮ ᱟᱯᱮ, ᱢᱟᱱᱮ ᱟᱵᱚᱣᱟᱜ ᱥᱩᱠ ᱫᱩᱠᱮ ᱵᱩᱡᱟᱭ, ᱩᱱᱤ ᱛᱚ ᱱᱤᱭᱟᱹ ᱤᱫᱤ ᱠᱟᱛᱮ ᱵᱟᱭ ᱨᱚᱲ ᱠᱟᱱᱟ, ᱩᱱᱤ ᱪᱮᱫ ᱯᱮ ᱞᱟᱹᱭᱟ? ᱱᱚᱣᱟ ᱠᱟᱛᱷᱟ ᱨᱮᱫᱚ ᱢᱮᱱ ᱦᱩᱭᱩᱜᱼᱟ, ᱱᱩᱠᱩ ᱟᱹᱫᱤᱵᱟᱹᱥᱤ ᱢᱚᱱᱛᱨᱤ ᱠᱚ ᱡᱟᱦᱟᱸᱭ ᱢᱮᱱᱟᱜ ᱠᱚ ᱛᱟᱵᱚᱱᱟ, ᱱᱩᱠᱩ ᱠᱚᱫᱚ ᱮᱠᱫᱚᱢ ᱡᱚᱡᱚᱢ ᱥᱮᱛᱟ ᱠᱟᱱᱟ ᱠᱚ᱾ ᱢᱤᱫ ᱞᱮᱠᱟᱛᱮ ᱞᱟᱹᱭ ᱜᱟᱱᱚᱜᱼᱟ, ᱮᱠᱫᱚᱢ ᱢᱤᱢᱤᱫᱴᱟᱝ ᱥᱚᱢᱟᱡᱽ ᱨᱮᱱ ᱠᱤᱴ ᱠᱟᱱᱟ ᱠᱚ, ᱡᱟᱦᱟᱸ ᱫᱚ ᱟᱹᱫᱤᱵᱟᱹᱥᱤ ᱧᱩᱛᱩᱢ ᱛᱮ ᱮᱠᱫᱚᱢ ᱠᱚᱞᱚᱝᱠᱚ ᱠᱟᱱᱟ ᱠᱚ᱾ ᱡᱟᱦᱟᱸ ᱛᱮ ᱧᱮᱞ ᱟᱠᱟᱱᱟ ᱱᱤᱛ ᱦᱟᱹᱵᱤᱡ ᱫᱚ ᱢᱤᱫᱴᱟᱝ ᱦᱚᱸ ᱢᱚᱡᱽ ᱢᱚᱡᱽ ᱵᱟᱠᱚ ᱠᱟᱹᱢᱤ ᱫᱟᱲᱮ ᱠᱟᱫᱟ, ᱥᱟᱶᱛᱟ ᱩᱛᱱᱟᱹᱣ ᱞᱟᱹᱜᱤᱫ ᱵᱟᱠᱚ ᱠᱟᱹᱢᱤ ᱫᱟᱲᱮ ᱠᱟᱫᱟ, ᱨᱮᱸᱜᱮᱡ ᱚᱨᱮᱡ ᱦᱚᱲᱟᱜ ᱡᱟᱦᱟᱸ ᱛᱤᱱᱟᱹᱜ ᱟᱱᱟᱴ ᱦᱮᱡ ᱟᱠᱟᱱᱟ, ᱢᱤᱫᱴᱟᱝ ᱦᱚᱸ ᱵᱟᱠᱚ ᱥᱚᱞᱦᱮ ᱫᱟᱲᱮ ᱠᱟᱫ ᱠᱚᱣᱟ᱾ ᱱᱩᱠᱩ ᱠᱚᱫᱚ ᱟᱞᱮ ᱠᱚ ᱡᱟᱦᱟᱸ ᱛᱤᱱᱟᱹᱜ ᱱᱚᱰᱮ ᱫᱤᱥᱩᱣᱟᱹ ᱠᱚ ᱚᱱᱟ ᱥᱮᱴᱮᱨ ᱠᱟᱱᱟ, ᱱᱩᱠᱩ ᱠᱚᱫᱚ ᱢᱤᱫᱴᱟᱝ ᱦᱚᱸ ᱵᱷᱟᱹᱞᱟᱹᱭ ᱢᱚᱱᱛᱨᱤ ᱞᱮᱠᱟ ᱫᱚ ᱵᱟᱞᱮ ᱢᱚᱱᱮᱭᱮᱫ ᱠᱚᱣᱟ᱾ ᱱᱩᱠᱩ ᱠᱚᱫᱚ ᱡᱚᱛᱚ ᱵᱟᱹᱲᱤᱡ ᱢᱚᱱᱛᱨᱤ ᱞᱮᱠᱟ ᱞᱮ ᱢᱚᱱᱮᱭᱮᱫ ᱠᱚᱣᱟ᱾ ᱴᱷᱤᱠ, ᱢᱟᱱᱮ ᱡᱟᱦᱟᱸ ᱞᱮᱠᱟ ᱱᱚᱰᱮ ᱯᱮ ᱧᱮᱞ ᱠᱮᱫ, ᱱᱚᱰᱮ ᱠᱟᱹᱢᱤ ᱱᱤᱭᱮᱢ ᱦᱤᱡᱩᱜᱼᱟ, ᱮᱞᱟᱣᱟᱠᱚ, ᱮᱞᱟᱣᱟᱞᱮ᱾ ᱴᱷᱤᱠ, ᱴᱷᱤᱠ᱾ ᱟᱞᱮ ᱱᱚᱜᱼᱚ ᱱᱚᱝᱠᱟᱱ ᱠᱷᱮᱛᱨᱚ ᱨᱮᱫᱚ ᱟᱞᱮ ᱪᱮᱫ ᱞᱮ ᱪᱤᱠᱟᱹᱭᱟ? ᱴᱷᱤᱠ, ᱢᱟᱱᱮ ᱱᱚᱰᱮ ᱯᱮ ᱧᱮᱞ ᱠᱮᱫ ᱥᱮᱛᱟᱜ ᱠᱷᱚᱱᱟᱜ ᱡᱟᱦᱟᱸ ᱞᱮᱠᱟ ᱱᱚᱰᱮ ᱛᱮᱦᱮᱧᱟᱜ ᱫᱚ ᱟᱞᱟᱫᱟ ᱵᱮᱯᱟᱨ᱾ ᱜᱟᱯᱟ ᱢᱮᱭᱟᱝ ᱚᱯᱷᱤᱥ ᱞᱮ ᱦᱤᱡᱩᱜᱼᱟ, ᱟᱢ ᱫᱚ ᱱᱚ ᱮᱞᱟᱣ᱾ ᱥᱟᱱᱛᱟᱲ ᱠᱟᱱᱟᱢ ᱢᱤᱫ ᱫᱷᱟᱨᱮ ᱛᱟᱦᱮᱱ ᱢᱮ᱾ ᱱᱚᱜᱼᱚ ᱱᱚᱝᱠᱟᱱᱟᱜ ᱵᱮᱯᱟᱨ᱾ ᱴᱷᱤᱠ᱾ ᱟᱞᱮ ᱫᱚ ᱪᱮᱫ ᱫᱚᱨᱠᱟᱨ? ᱡᱚᱛᱚ ᱡᱩᱫᱤ ᱞᱮ ᱧᱟᱢ ᱠᱮᱭᱟ ᱥᱚᱢᱟᱱ ᱛᱮ, ᱛᱟᱦᱞᱮ ᱪᱮᱫ ᱞᱟᱹᱜᱤᱫ ᱞᱮ ᱟᱱᱫᱳᱞᱚᱱ? ᱴᱷᱤᱠ, ᱴᱷᱤᱠ, ᱡᱟᱦᱟᱸ ᱞᱮᱠᱟ᱾ ᱟᱪᱪᱷᱟ ᱜᱚᱢᱠᱮ, ᱟᱨ ᱢᱤᱫᱴᱤᱡ ᱡᱮ ᱱᱚᱰᱮ ᱢᱟᱱᱮ ᱯᱚᱥᱪᱤᱢ ᱵᱚᱝᱜᱚ ᱥᱚᱨᱠᱟᱨ ᱛᱚ ᱡᱮ ᱵᱤᱨ ᱢᱚᱱᱛᱨᱤ ᱮᱢ ᱠᱟᱜ ᱵᱚᱱᱟ ᱵᱤᱨᱵᱟᱦᱟ ᱦᱟᱸᱥᱫᱟ, ᱛᱚ ᱩᱱᱤ ᱛᱚ ᱢᱟᱱᱮ ᱜᱨᱟᱢ ᱥᱚᱵᱷᱟ ᱤᱫᱤ ᱠᱟᱛᱮ ᱵᱟᱭ ᱨᱚᱲ ᱠᱟᱱᱟ, ᱯᱷᱚᱨᱮᱥᱴ ᱨᱟᱭᱤᱴ, ᱢᱟᱱᱮ ᱯᱷᱚᱨᱮᱥᱴ ᱨᱟᱭᱤᱴ ᱤᱫᱤ ᱠᱟᱛᱮ ᱵᱟᱭ ᱨᱚᱲ ᱠᱟᱱᱟ, ᱱᱤᱭᱟᱹ ᱠᱟᱛᱮ ᱪᱮᱫ ᱵᱟᱯᱮ ᱞᱟᱹᱭ ᱠᱟᱱᱟ, ᱨᱚᱲ ᱫᱟ? ᱱᱚᱰᱮ ᱫᱚ ᱱᱚᱣᱟ ᱠᱟᱛᱷᱟ ᱞᱟᱹᱭ ᱦᱩᱭᱩᱜᱼᱟ, ᱡᱟᱦᱟᱸ ᱫᱚ ᱧᱮᱞᱚᱜᱚᱜ ᱠᱟᱱᱟ ᱯᱚᱞᱤᱴᱤᱥᱤᱭᱟᱱ ᱯᱟᱣᱟᱨ ᱠᱚ ᱮᱢ ᱟᱠᱟᱫ ᱠᱚᱣᱟ, ᱡᱟᱥᱴ ᱱᱚᱣᱟ ᱫᱚ ᱡᱮ ᱟᱛᱳ ᱚᱲᱟᱜ ᱨᱮᱱ ᱡᱟᱦᱟᱸ ᱛᱤᱱᱟᱹᱜ, ᱟᱛᱳ ᱚᱲᱟᱜ ᱨᱮ ᱡᱟᱦᱟᱸ ᱛᱤᱱᱟᱹᱜ ᱨᱮᱸᱜᱮᱡ ᱚᱨᱮᱡ ᱠᱚ ᱦᱮᱡ ᱦᱮᱱᱟᱜ ᱠᱚᱣᱟ, ᱱᱚᱜᱼᱚ ᱱᱩᱠᱩ ᱠᱚ ᱡᱚᱛᱚ ᱠᱚ ᱰᱮᱵᱷᱞᱚᱯᱚᱜ ᱢᱟ, ᱩᱱᱱᱚᱭᱚᱱᱚᱜ ᱢᱟᱠᱚ, ᱚᱱᱟ ᱵᱟᱠᱷᱨᱟ ᱛᱮ ᱥᱚᱨᱠᱟᱨ ᱡᱟᱦᱟᱸ ᱞᱮᱠᱟ ᱥᱤᱥᱴᱮᱢ ᱨᱮ ᱩᱱᱠᱩ ᱟᱹᱜᱩ ᱞᱮᱫ ᱠᱚ ᱛᱟᱦᱮᱸ ᱠᱟᱱᱟ ᱥᱮ ᱢᱟᱹᱪᱤ ᱨᱮ ᱫᱩᱲᱩᱵ ᱞᱮᱫ ᱠᱚ ᱛᱟᱦᱮᱸ ᱠᱟᱱᱟ, ᱚᱱᱠᱟᱱᱟᱜ ᱩᱭᱦᱟᱹᱨ ᱞᱮᱠᱟᱛᱮ ᱩᱱᱠᱩ ᱵᱟᱠᱚ ᱠᱟᱹᱢᱤ ᱠᱟᱱᱟ᱾ ᱩᱱᱠᱩ ᱟᱠᱚᱣᱟᱜ ᱯᱚᱠᱮᱴ ᱥᱮ ᱟᱠᱚᱣᱟᱜ ᱚᱲᱟᱜ ᱫᱩᱣᱟᱹᱨ ᱥᱮ ᱢᱟᱹᱪᱤ ᱠᱚ ᱵᱟᱜᱟᱣ ᱞᱟᱹᱜᱤᱫ ᱟᱹᱰᱤ ᱡᱳᱨ ᱠᱩᱨᱩᱢᱩᱴᱩ ᱠᱚ ᱪᱷᱩᱴᱟᱹᱣ ᱠᱟᱱᱟ᱾ ᱱᱚᱣᱟ ᱫᱚ ᱱᱤᱦᱟᱹᱛ ᱜᱮ ᱮᱲᱮ ᱠᱟᱛᱷᱟ ᱠᱟᱱᱟ᱾ ᱴᱷᱤᱠ, ᱴᱷᱤᱠ᱾ ᱟᱨ ᱟᱪᱪᱷᱟ ᱜᱚᱢᱠᱮ, ᱡᱮ ᱢᱟ ᱱᱤᱭᱟᱹ ᱚᱠᱛᱚ ᱥᱮ ᱱᱤᱛᱚᱜ ᱵᱩᱡᱷᱟᱹᱜ ᱠᱟᱱᱟ ᱡᱮ ᱦᱚᱸᱜᱼᱚ ᱱᱩᱠᱩ ᱡᱟᱦᱟᱸ ᱚᱯᱷᱤᱥᱟᱨ ᱢᱮᱱᱟᱜ ᱠᱚᱣᱟ ᱯᱨᱚᱥᱟᱥᱚᱱ, ᱩᱱᱠᱩ ᱫᱚ ᱟᱵᱚ ᱥᱮᱵᱟ ᱡᱚᱱᱱᱚ ᱥᱮ ᱟᱵᱚ ᱩᱱᱠᱩ ᱵᱚᱱ ᱥᱮᱵᱟ ᱠᱚᱣᱟ, ᱚᱠᱟ ᱞᱮᱠᱟ ᱵᱩᱡᱷᱟᱹᱜ ᱠᱟᱱᱟ ᱱᱤᱭᱟᱹ ᱫᱚ? ᱮᱠᱟᱞ, ᱮᱠᱟᱞ, ᱱᱚᱣᱟ ᱫᱚ ᱮᱠᱫᱚᱢ ᱢᱚᱡᱽ ᱠᱟᱛᱷᱟ ᱠᱟᱱᱟ᱾ ᱱᱤᱛᱚᱜ ᱫᱚ ᱧᱮᱞᱚᱜᱚᱜ ᱠᱟᱱᱟ ᱯᱚᱥᱪᱤᱢ ᱵᱟᱝᱞᱟ ᱥᱮ ᱟᱵᱚ ᱱᱚᱣᱟ ᱥᱤᱧᱚᱛ ᱫᱤᱥᱚᱢ ᱨᱮ ᱡᱟᱦᱟᱸᱭ ᱠᱚᱫᱚ ᱚᱱᱟᱜᱚᱨᱤᱠ ᱥᱮ ᱱᱩᱠᱩ ᱤᱭᱟᱹ ᱠᱚ, ᱱᱩᱠᱩ ᱮᱴᱟᱜ ᱪᱷᱟᱹᱛᱤᱠ ᱡᱟᱹᱛᱤ ᱠᱚ ᱡᱟᱦᱟᱸ ᱠᱚ ᱧᱮᱞᱚᱜ ᱠᱟᱱᱟ, ᱱᱚᱜᱼᱚ ᱱᱩᱠᱩ ᱠᱚᱫᱚ ᱴᱳᱴᱟᱞᱤ ᱡᱟᱦᱟᱸ ᱧᱮᱞ ᱟᱠᱟᱱᱟ ᱡᱮ ᱟᱵᱚ ᱠᱚ ᱯᱚᱨᱤᱥᱮᱵᱟ ᱞᱟᱹᱜᱤᱫ ᱱᱩᱠᱩ ᱱᱚᱣᱟ ᱫᱤᱥᱚᱢ ᱨᱮ ᱵᱚᱥᱚᱵᱟᱥᱤ ᱠᱟᱛᱮ ᱛᱟᱦᱮᱸ ᱨᱮᱱᱟᱜ ᱞᱟᱹᱠᱛᱤ ᱠᱟᱱ ᱛᱟᱠᱚᱣᱟ᱾ ᱱᱤᱛᱚᱜ ᱫᱚ ᱧᱮᱞᱚᱜᱚᱜ ᱠᱟᱱᱟ ᱟᱠᱚᱣᱟᱜ ᱯᱚᱞᱤᱴᱤᱥᱤᱭᱟᱱ ᱥᱮ ᱵᱩᱫᱽᱫᱷᱤ ᱟᱹᱠᱤᱞ ᱡᱳᱨ ᱛᱮ ᱟᱵᱚ ᱩᱱᱠᱩ ᱥᱮᱵᱟ ᱨᱮᱠᱚ ᱪᱷᱩᱴᱟᱹᱣ ᱟᱠᱟᱫ ᱵᱚᱱᱟ᱾ ᱮᱠᱟᱞ ᱱᱚᱣᱟ ᱫᱚ ᱮᱲᱮ ᱠᱟᱱ ᱜᱮᱭᱟ᱾ ᱴᱷᱤᱠ, ᱢᱟᱱᱮ ᱱᱤᱭᱟᱹ ᱯᱚᱨ ᱦᱚᱸ ᱡᱩᱫᱤ ᱢᱟᱱᱮ ᱢᱮᱰᱟᱢ ᱵᱟᱭ ᱛᱩᱫᱩᱜᱼᱟ, ᱮᱸᱰᱮᱠᱷᱟᱱ ᱪᱮᱫ ᱯᱮ ᱪᱤᱠᱟᱹᱭᱟ? ᱮᱠᱟᱞ, ᱮᱠᱟᱞ, ᱱᱚᱜᱼᱚ ᱱᱟ ᱨᱮᱱᱟᱜ ᱱᱤᱛᱚᱜ ᱡᱟᱦᱟᱸ ᱩᱭᱦᱟᱹᱨ ᱞᱮ ᱧᱟᱢ ᱟᱠᱟᱫᱼᱟ, ᱫᱤᱥᱩᱣᱟᱹ ᱠᱚᱣᱟᱜ ᱡᱟᱦᱟᱸ ᱦᱟᱛᱟᱝ ᱛᱮ, ᱡᱟᱦᱟᱸ ᱩᱭᱦᱟᱹᱨ ᱛᱮ, ᱡᱟᱦᱟᱸ ᱩᱨᱜᱩᱢ ᱵᱩᱡᱷᱟᱹᱜ ᱠᱟᱱᱟ, ᱱᱚᱣᱟ ᱞᱮᱠᱟᱛᱮ ᱧᱮᱞᱚᱜᱚᱜ ᱠᱟᱱᱟ ᱫᱚᱥᱟᱨ ᱦᱩᱞ ᱛᱮ ᱵᱟᱫᱽᱫᱷᱚ ᱟᱞᱮ ᱢᱮᱱᱛᱮ ᱞᱮ ᱢᱚᱱᱮᱭᱮᱫᱟ᱾ ᱪᱮᱫ ᱵᱚᱭᱦᱟ ᱠᱚ ᱥᱟᱱᱟᱢ ᱠᱚ ᱱᱚᱣᱟ ᱵᱚᱱ ᱞᱟᱹᱭᱫᱟ ᱛᱚ? ᱛᱚ ᱡᱟᱦᱟᱸ ᱞᱮᱠᱟ ᱯᱮ ᱟᱸᱡᱚᱢ ᱮᱫᱟ ᱡᱮ ᱱᱚᱰᱮ ᱮᱥᱰᱤᱮᱢ ᱢᱮᱰᱟᱢ ᱵᱟᱨ ᱵᱟᱨ ᱨᱤᱠᱩᱭᱮᱥᱴ ᱠᱟᱛᱮ ᱦᱚᱸ ᱵᱟᱭ ᱛᱩᱫᱩᱜ ᱠᱟᱱᱟ, ᱦᱮᱸ ᱪᱮ? ᱢᱟᱱᱮ ᱮᱨᱯᱚᱨ ᱟᱯᱮ ᱢᱟᱱᱮ ᱱᱮᱥ ᱢᱟᱱᱮ ᱵᱚᱲᱚ ᱢᱤᱫᱴᱤᱡ ᱯᱚᱫᱚᱠᱷᱮᱯ ᱯᱮ ᱦᱟᱛᱟᱣ ᱮᱫᱟ ᱥᱮ ᱚᱱᱠᱟ ᱞᱮ? ᱱᱚᱜᱼᱚᱭ ᱱᱤᱛᱚᱜ ᱡᱟᱦᱟᱸ ᱧᱮᱞᱚᱜᱚᱜ ᱠᱟᱱᱟ, ᱩᱱᱫᱤᱱ ᱞᱟᱦᱟᱨᱮ ᱵᱟᱰᱟᱭ ᱦᱚᱪᱚ ᱛᱟᱭᱚᱢ ᱧᱮᱞᱚᱜᱚᱜ ᱠᱟᱱᱟ ᱱᱤᱛᱚᱜ 5ᱴᱟ ᱵᱟᱡᱟᱣ ᱞᱟᱹᱜᱤᱫᱚᱜ ᱠᱟᱱᱟ ᱥᱮ 5ᱴᱟ ᱵᱟᱡᱟᱣ ᱮᱱ ᱜᱮᱭᱟ᱾ ᱦᱟᱱᱮ ᱮᱱᱟᱱ 12:30 ᱠᱷᱚᱱ ᱱᱚᱜᱼᱚ ᱱᱚᱣᱟ ᱞᱚᱞᱚ ᱥᱤᱛᱩᱝ ᱨᱮ ᱡᱚᱢ ᱵᱟᱝ ᱡᱚᱢ ᱠᱟᱛᱮ ᱡᱟᱦᱟᱸ ᱥᱞᱳᱜᱟᱱ ᱥᱮ ᱯᱚᱫᱚᱵ ᱪᱟᱹᱞᱩ ᱟᱠᱟᱫᱼᱟ, ᱱᱤᱛ ᱦᱟᱹᱵᱤᱡ ᱛᱮ ᱱᱚᱜᱼᱚᱭ ᱱᱤᱛᱚᱜ ᱥᱮᱴᱮᱨ ᱟᱠᱟᱱᱟ᱾ ᱱᱚᱣᱟ ᱨᱮ ᱧᱮᱞᱚᱜᱚᱜ ᱠᱟᱱᱟ ᱛᱟᱭᱚᱢ ᱫᱟᱨᱟᱢ ᱱᱚᱜᱼᱚ ᱱᱚᱝᱠᱟᱱᱟᱜ ᱡᱮ ᱵᱟᱭ ᱠᱟᱹᱢᱤ ᱫᱟᱲᱮᱭᱟᱜ ᱠᱟᱱᱛᱮ ᱱᱚᱣᱟ ᱠᱷᱚᱱ ᱟᱨᱚ ᱠᱟᱡᱟᱠ ᱧᱚᱜ, ᱟᱨᱚ ᱠᱮᱴᱮᱡ ᱧᱚᱜ ᱯᱚᱫᱚᱠᱷᱮᱯ ᱦᱟᱛᱟᱣ ᱞᱟᱹᱜᱤᱫ ᱞᱮ ᱛᱮᱭᱟᱨ ᱥᱟᱹᱛᱚᱜ ᱠᱟᱱᱟ᱾ ᱪᱮᱞᱮ ᱵᱚᱭᱦᱟ ᱠᱚ?